ᱡᱚᱦᱟᱨ ᱜᱮ ᱥᱟᱱᱟᱢ ᱠᱚ᱾ ᱛᱮᱦᱮᱧ ᱫᱚ ᱱᱟᱦᱟᱜ ᱛᱟᱵᱚᱱ ᱫᱚᱥᱟᱨ ᱫᱤᱱ ᱠᱟᱱᱟ ᱟᱨ ᱱᱤᱛᱚᱝ ᱢᱮᱱᱟᱜ ᱟᱠᱟᱫ ᱵᱚᱱᱟ ᱠᱮᱣᱚᱱᱡᱷᱚᱨ ᱵᱟᱡᱟᱨ ᱨᱮ᱾ ᱛᱚ ᱟᱹᱰᱤ ᱡᱳᱨ ᱜᱮ ᱥᱤᱛᱩᱝ ᱠᱟᱱᱟ ᱟᱨ ᱛᱮᱦᱮᱧ ᱫᱚ ᱨᱩᱣᱟᱹᱲ ᱠᱟᱱᱟ ᱵᱚᱱ ᱵᱟᱡᱟᱨ ᱛᱮ᱾ ᱟᱨ ᱛᱚ ᱱᱚᱜᱼᱚᱭ ᱥᱚᱢᱚᱭ ᱦᱩᱭᱩᱜ ᱠᱟᱱᱟ 12 ᱵᱟᱡᱮ᱾ ᱛᱚ ᱵᱚᱥ ᱛᱮᱵᱚᱱ ᱦᱮᱡ ᱮᱱᱟ ᱱᱟᱦᱟᱜ ᱨᱟᱭᱨᱚᱝᱯᱩᱨ ᱠᱷᱚᱱᱟᱜ ᱫᱚ᱾ ᱟᱨ ᱱᱚᱰᱮ ᱠᱷᱚᱱᱟᱜ ᱫᱚ ᱱᱟᱦᱟᱜ ᱴᱨᱮᱱ ᱛᱮᱵᱚᱱ ᱪᱟᱞᱟᱜᱼᱟ᱾ ᱴᱨᱮᱱ ᱢᱮᱱᱟᱜᱼᱟ 3:30 ᱵᱟᱡᱮ᱾ ᱮᱭ, ᱟᱫᱚ ᱱᱚᱰᱮ ᱡᱷᱤ ᱛᱟᱠᱚ ᱠᱚ ᱛᱟᱦᱮᱱ ᱠᱟᱱᱟ ᱠᱮᱣᱚᱱᱡᱷᱚᱨ ᱨᱮ, ᱟᱫᱚ ᱚᱸᱰᱮ ᱜᱮ ᱱᱟᱦᱟᱜ ᱦᱤᱨᱤ ᱛᱟᱨᱟᱭᱮᱫ ᱠᱚᱣᱟ ᱵᱚᱱ᱾ ᱟᱨ ᱵᱤᱴᱤ ᱫᱚ ᱟᱨᱟᱢ ᱦᱮᱡ ᱟᱠᱟᱱᱟᱭ᱾ ᱦᱮᱸ, ᱟᱫ ᱮᱱᱟᱭ ᱪᱮ? ᱦᱮᱸ? ᱚ ᱦᱚᱸ, ᱟᱨᱟᱢ ᱤᱫᱤᱭᱤᱧ ᱠᱟᱱᱟᱭ ᱦᱟᱱᱛᱮ ᱥᱴᱮᱥᱚᱱ, ᱥᱴᱮᱥᱚᱱ ᱞᱟᱹᱭᱟ, ᱵᱚᱥ ᱥᱴᱮᱱᱰ ᱠᱷᱚᱱᱟᱜ ᱫᱚ ᱠᱩᱢᱟᱹᱝ ᱪᱟᱞᱟᱣ ᱞᱮᱱ ᱛᱟᱦᱮᱱ, ᱛᱚ ᱩᱱᱤ ᱟᱛᱨᱟᱭ ᱟᱹᱜᱩ ᱠᱮᱫᱮᱭᱟ᱾ ᱟᱫᱚ ᱡᱚᱢᱟᱜ ᱵᱟᱹᱧ ᱟᱹᱜᱩ ᱛᱟᱨᱟ ᱟᱫ ᱠᱚ ᱛᱟᱦᱮᱱᱚᱜ᱾ ᱤᱧᱤᱧ ᱢᱮᱱᱟ ᱦᱩᱰᱤᱧᱮᱱ, ᱦᱩᱰᱤᱧᱮᱱ, ᱞᱟᱹᱴᱩᱭᱮᱱ ᱫᱚᱠᱚ, ᱟᱫᱚ ᱤ ᱵᱟᱹᱵᱩ᱾ ᱟᱨ ᱚᱠᱟᱛᱮ? ᱟᱫᱚ ᱢᱮᱱᱮᱧ ᱯᱮᱲᱟ ᱚᱲᱟᱜ ᱮᱢ ᱪᱟᱞᱟᱜ ᱠᱷᱟᱱ ᱡᱚᱢᱟᱜ ᱫᱚᱠᱚ ᱤᱫᱤ ᱛᱟᱨᱟᱭ ᱜᱮᱭᱟ᱾ ᱟᱫᱚ ᱡᱚᱢᱟᱜ ᱚᱱᱠᱟ ᱪᱮᱫ ᱦᱚᱸ ᱵᱟᱹᱧ ᱧᱟᱢ ᱞᱮᱜᱼᱟ᱾ ᱨᱩᱴᱤᱧ ᱟᱹᱜᱩ ᱟᱠᱚ ᱠᱟᱱᱟ᱾ ᱥᱮᱴᱮᱨ ᱮᱱᱟ ᱵᱚᱱ ᱠᱩᱢᱟᱹᱝ ᱛᱟᱠᱚ ᱚᱲᱟᱜ᱾ ᱱᱚᱰᱮ ᱫᱚ ᱱᱟᱦᱟᱜ ᱵᱷᱟᱲᱟ ᱚᱲᱟᱜ ᱨᱮᱠᱚ ᱛᱟᱦᱮᱱ ᱠᱟᱱᱟ᱾ ᱟᱨ ᱱᱚᱛᱮ ᱱᱚᱜᱼᱚ ᱱᱚᱝᱠᱟ ᱢᱮᱱᱟᱜᱼᱟ᱾ ᱱᱚᱰᱮ ᱦᱚᱸ ᱵᱷᱟᱲᱟ ᱜᱮ ᱢᱮᱱᱟᱜ ᱠᱚᱣᱟ ᱟᱨ ᱠᱩᱢᱟᱹᱝ ᱛᱟᱠᱚ ᱫᱚ ᱱᱟᱦᱟᱜ ᱦᱟᱱᱟ ᱢᱩᱪᱟᱹᱫ ᱨᱮ, ᱚᱸᱰᱮ ᱢᱩᱪᱟᱹᱫ ᱩᱛᱟᱹᱨ᱾ ᱟᱨ ᱱᱚᱛᱮ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱱᱚᱰᱮ ᱫᱚ ᱯᱷᱮᱠᱴᱨᱤ ᱠᱟᱱᱟ, ᱪᱮᱞᱮ ᱱᱤᱢᱠᱤ ᱠᱚ ᱵᱮᱱᱟᱜ ᱠᱟᱱᱟ, ᱠᱩᱨᱠᱩᱨᱤ ᱠᱚ, ᱱᱚᱜᱼᱚᱭ ᱟᱨ ᱪᱮᱫ ᱠᱚᱪᱚ ᱱᱟᱦᱟᱜ ᱚᱱᱠᱟ ᱜᱮ ᱚᱱᱟ ᱯᱮᱠᱮᱴ ᱡᱤᱱᱤᱥ ᱚᱱᱠᱟ ᱵᱮᱱᱟᱣᱮᱫᱼᱟ ᱠᱚ᱾ ᱛᱚ ᱯᱷᱟᱥᱴ ᱴᱟᱭᱤᱢ ᱧᱮᱞ ᱦᱩᱭᱩᱜ ᱠᱟᱱᱟ᱾ ᱱᱚᱜᱼᱚᱭ ᱢᱤᱫᱴᱤᱡ ᱟᱨ ᱦᱟᱱᱮ ᱦᱟᱱᱛᱮ ᱨᱮ, ᱦᱟᱱᱮ ᱦᱟᱸᱰᱮ ᱟᱹᱪᱩᱨᱚᱜ ᱠᱟᱱᱟ ᱪᱮᱛᱟᱱ ᱨᱮ, ᱚᱱᱮ ᱚᱱᱠᱟ᱾ ᱟᱨ ᱱᱚᱣᱟ ᱠᱚᱦᱚᱸ ᱱᱟᱦᱟᱜ ᱚᱱᱟ ᱠᱳᱢᱯᱟᱱᱤᱭᱟᱜ ᱚᱲᱟᱜ ᱜᱮ ᱛᱟᱭ᱾ ᱦᱳᱭ, ᱱᱚᱜᱼᱚᱭ ᱱᱚᱣᱟ ᱟᱡᱵᱮᱥᱴᱟᱨ ᱚᱲᱟᱜ ᱠᱚ ᱡᱟᱦᱟᱸ ᱱᱟᱦᱟᱜ ᱧᱮᱞᱚᱜ ᱠᱟᱱᱟ, ᱱᱤᱭᱟᱹ ᱵᱷᱤᱛᱤᱨ ᱠᱚᱨᱮ ᱱᱟᱦᱟᱜ ᱟᱡ ᱪᱮᱫ ᱠᱚ, ᱪᱮᱫ ᱤᱧ ᱞᱟᱹᱭ ᱟᱵᱚᱱᱟ, ᱚᱱᱟ ᱯᱮᱠᱮᱴ ᱡᱤᱱᱤᱥ ᱮ ᱫᱚᱦᱚ ᱟᱠᱟᱫᱼᱟᱭ ᱱᱟᱦᱟᱜ ᱱᱚᱰᱮ, ᱱᱚᱰᱮ ᱠᱷᱚᱱᱟᱜ ᱥᱮᱞᱚᱜ ᱠᱟᱱᱟ, ᱟᱹᱠᱷᱨᱤᱧᱮᱜᱼᱟᱭ ᱱᱚᱰᱮ ᱠᱷᱚᱱᱟᱜ᱾ ᱚᱱᱮ ᱜᱷᱩᱨ ᱜᱷᱩᱨ ᱟᱹᱪᱩᱨᱚᱜ ᱠᱟᱱᱟ, ᱚᱸᱰᱮ ᱫᱚ ᱵᱮᱱᱟᱣᱮᱫᱼᱟ ᱠᱚ, ᱚᱱᱮ ᱡᱷᱚᱨᱠᱟ ᱱᱟᱥᱮᱱᱟᱜ ᱡᱷᱤᱡ ᱧᱚᱜ ᱟᱠᱟᱫ ᱠᱚ, ᱚᱸᱰᱮ ᱵᱷᱤᱛᱤᱨ ᱨᱮ ᱧᱮᱞᱚᱜ ᱠᱟᱱᱟ᱾ ᱛᱚ ᱱᱚᱣᱟ ᱠᱮᱢᱨᱟ ᱨᱮ ᱚᱱᱠᱟ ᱵᱟᱝ ᱧᱮᱞᱚᱜ ᱠᱟᱱᱟ, ᱱᱚᱜᱼᱚᱭ ᱛᱟᱨᱟᱝ ᱱᱚᱜᱼᱚ ᱱᱚᱰᱮ ᱵᱷᱤᱛᱤᱨ ᱨᱮ ᱚᱱᱟ ᱵᱚᱨᱟ ᱠᱚᱨᱮ ᱠᱚ ᱥᱟᱢᱵᱟᱣ ᱟᱠᱟᱫᱼᱟ᱾ ᱱᱚᱣᱟ ᱚᱲᱟᱜ ᱨᱮᱦᱚᱸ ᱚᱱᱟ ᱜᱮᱠᱚ ᱫᱚᱦᱚ ᱟᱠᱟᱫᱼᱟ᱾ ᱦᱟᱱᱮ ᱱᱚᱰᱤᱭᱟᱹ ᱫᱟᱨᱮ ᱵᱩᱴᱟᱹ ᱨᱮ ᱚᱱᱮ ᱯᱮᱠᱮᱴ, ᱚᱱᱟ ᱡᱟᱦᱟᱸ ᱠᱚ ᱵᱟᱝ ᱜᱟᱱ ᱞᱮᱱᱟ, ᱚᱱᱟ ᱚᱸᱰᱮ ᱠᱚ ᱜᱤᱰᱤ ᱟᱠᱟᱫᱼᱟ, ᱚᱱᱮ ᱚᱸᱰᱮ᱾ ᱚ, ᱱᱚᱰᱮ ᱵᱚᱨᱟ ᱨᱮ ᱠᱮᱣᱚᱱᱡᱷᱚᱨ ᱵᱟᱡᱟᱨ ᱟᱨ ᱱᱚᱜᱼᱚᱭ ᱵᱟᱹᱲ ᱫᱟᱨᱮ᱾ ᱜᱷᱩᱨᱩ ᱜᱷᱩᱨᱩ ᱟᱹᱪᱩᱨᱮᱱᱟ᱾ ᱡᱚᱢ ᱵᱟᱲᱟ ᱠᱮᱜᱼᱟ ᱵᱚᱱ ᱟᱨ ᱱᱤᱛᱚᱜ ᱦᱟᱸᱜ ᱪᱟᱞᱟᱜ ᱟᱵᱚᱱ᱾ ᱥᱚᱢᱚᱭ ᱠᱚ ᱦᱩᱭᱩᱜ ᱠᱟᱱᱟ ᱴᱨᱮᱱ ᱛᱟᱵᱚᱱ, ᱛᱚ ᱚᱱᱟᱛᱮ ᱪᱟᱞᱟᱜ ᱟᱵᱚᱱ ᱦᱟᱸᱜ᱾ ᱱᱚᱰᱮ ᱠᱷᱚᱱᱟᱜ ᱤᱫᱤ ᱦᱚᱴᱚ ᱠᱟᱵᱚᱱᱟᱭ ᱦᱟᱸᱜ ᱡᱷᱤ ᱛᱤᱠᱤᱱ, ᱪᱟᱞᱟᱜ ᱟᱹᱠᱤᱱ ᱤᱫᱤ ᱟᱨ ᱚᱸᱰᱮ ᱠᱷᱚᱱᱟᱜ ᱴᱨᱮᱱ ᱛᱮ ᱪᱟᱞᱟᱜ ᱟᱵᱚᱱ᱾ ᱦᱚᱯᱚᱱ ᱜᱤᱫᱽᱨᱟᱹ ᱛᱟᱞᱮ ᱱᱤᱛᱚᱜ ᱮᱱᱟᱝ ᱩᱢᱩᱜ ᱠᱟᱱᱟᱭ, ᱦᱮᱸ ᱪᱮ? ᱦᱮᱸ ᱪᱮ? ᱱᱤᱛᱚᱜ ᱮᱱᱟᱝ ᱩᱢᱩᱜ ᱠᱟᱱᱟᱭ᱾ ᱵᱟᱹᱵᱩ, ᱪᱤᱞᱤ ᱧᱩᱛᱩᱢ ᱞᱟᱹᱭ ᱢᱮ ᱪᱮ? ᱵᱟᱵᱟ ᱞᱟᱹᱭ ᱢᱮ᱾ ᱢᱟ᱾ ᱢᱟ ᱞᱟᱹᱭ ᱢᱮ᱾ ᱵᱟᱯᱟ ᱠᱟᱱᱟᱢ, ᱵᱟᱯᱟ ᱠᱟᱱᱟᱢ᱾ ᱦᱮᱸ, ᱵᱟᱯᱟ ᱠᱟᱱᱟᱢ? ᱟᱸᱡᱚᱢ ᱢᱮ, ᱟᱸᱡᱚᱢ ᱢᱮ᱾ ᱵᱟᱯᱟ ᱠᱟᱱᱟᱢ? ᱟᱨ ᱛᱤᱥ ᱥᱮᱱᱚᱜ ᱟᱢ? ᱯᱟᱨᱟ ᱫᱚ ᱛᱤᱥ ᱥᱮᱱᱚᱜ ᱟᱢ? ᱦᱚᱯᱚᱱ ᱦᱚᱯᱚᱱ ᱫᱚ ᱥᱮᱱ ᱞᱮᱱ ᱛᱟᱦᱮᱸᱫ᱾ ᱟᱨ ᱛᱚ, ᱱᱚᱛᱮ ᱨᱮ ᱡᱷᱤ, ᱱᱚᱛᱮ ᱨᱮ ᱡᱷᱤ, ᱯᱮ ᱡᱚᱢ ᱢᱮ᱾ ᱫᱷᱟᱨᱮ ᱟᱭ᱾ ᱟᱨ ᱦᱤᱨᱤ ᱪᱟᱞᱟᱜ ᱠᱟᱱᱟ, ᱦᱮᱸ? ᱦᱤᱨᱤ ᱪᱟᱞᱟᱜ ᱟᱞᱮ ᱱᱟᱦᱟᱜ᱾ ᱪᱟᱞᱟᱜ ᱟᱞᱮ ᱱᱟᱦᱟᱜ, ᱟᱥᱟᱲ ᱵᱚᱸᱜᱟ ᱥᱮᱫ ᱦᱚᱸ ᱪᱮ᱾ ᱤᱱᱟᱹᱜ ᱛᱮ ᱥᱤᱛᱩᱝ ᱠᱚ ᱨᱟᱲᱮᱡ ᱧᱚᱜᱚᱜᱼᱟ ᱠᱟᱹᱴᱤᱡ᱾ ᱦᱳᱭ, ᱦᱳᱭ, ᱟᱞᱮ ᱪᱟᱞᱟᱜ᱾ ᱥᱤᱛᱩᱝ ᱫᱤᱱ ᱪᱟᱵᱟ ᱧᱚᱜᱚᱜᱼᱟ᱾ ᱦᱳᱭ, ᱥᱤᱛᱩᱝ ᱪᱟᱵᱟ ᱧᱚᱜᱚᱜᱼᱟ, ᱤᱱᱟᱹ ᱦᱤᱞᱳᱜ ᱞᱮ ᱪᱟᱞᱟᱜᱼᱟ᱾ ᱵᱤᱴᱤ᱾ ᱪᱟᱞᱟᱜ ᱯᱮ ᱱᱟᱦᱟᱜ, ᱦᱳᱭ? ᱦᱳᱭ, ᱪᱟᱞᱟᱜ ᱟᱞᱮ ᱱᱟᱦᱟᱜ᱾ ᱛᱤᱥ ᱯᱮ ᱪᱟᱞᱟᱜᱼᱟ? ᱨᱚᱛᱷᱚ ᱨᱮ? ᱨᱚᱛᱷᱚ ᱨᱮ᱾ ᱦᱮᱸ? ᱪᱷᱩᱴᱤ ᱠᱚ? ᱦᱮᱸ ᱜᱮ᱾ ᱨᱟᱛ ᱧᱮᱞ ᱦᱩᱭᱩᱜᱼᱟ ᱚᱸᱰᱮ? ᱦᱳᱭ᱾ ᱵᱟᱵᱟ ᱤᱫᱤ ᱞᱮᱠᱷᱟᱱ ᱱᱟᱦᱟᱜ ᱪᱟᱞᱟᱜ ᱟᱞᱮ᱾ ᱤᱫᱤ ᱯᱮᱭᱟ ᱱᱟᱦᱟᱜ, ᱢᱮᱛᱟᱭ ᱫᱤᱧ᱾ ᱚᱠᱟᱭᱮᱱᱟᱭ? ᱠᱩᱢᱟᱹᱝ ᱦᱚᱸ ᱨᱮᱰᱤᱭᱮᱱᱟᱭ᱾ ᱚᱠᱟ ᱪᱟ ᱟᱬᱜᱚᱭᱮᱱᱟᱭ? ᱚᱠᱟ? ᱦᱮᱸ? ᱟᱬᱜᱚᱭᱮᱱᱟᱭ? ᱚᱠᱟ ᱥᱮᱱ ᱪᱚᱝ? ᱥᱮᱴᱮᱨ ᱮᱱᱟ ᱵᱚᱱ ᱥᱴᱮᱥᱚᱱ, ᱟᱨ ᱱᱚᱛᱮ ᱨᱮ ᱟᱹᱜᱩ ᱥᱮᱴᱮᱨ ᱦᱚᱴᱚ ᱠᱟᱜ ᱵᱚᱱᱟᱭ᱾ ᱵᱤᱴᱤ ᱦᱮᱡ ᱟᱠᱟᱱᱟᱭ, ᱦᱚᱯᱚᱱ ᱜᱮᱫᱚ ᱵᱟᱹᱵᱩ ᱟᱨ ᱠᱩᱢᱟᱹᱝ᱾ ᱠᱩᱢᱟᱹᱝ, ᱟᱹᱰᱤ ᱟᱞᱜᱟ ᱛᱮᱞᱮᱢ ᱟᱹᱜᱩ ᱦᱚᱴᱚ ᱠᱟᱜ ᱞᱮ ᱫᱚ, ᱦᱮᱸ? ᱴᱟᱭᱤᱢ ᱦᱚᱸ ᱟᱹᱣᱨᱤ ᱦᱩᱭᱩᱜᱼᱟ, ᱠᱷᱟᱹᱞᱤ ᱦᱚᱨᱚᱵᱚᱨᱚ ᱟᱹᱜᱩ ᱦᱚᱴᱚ ᱠᱟᱜ ᱞᱮᱭᱟ, ᱢᱟᱱᱮ ᱫᱮᱞᱟ ᱫᱮᱞᱟ, ᱢᱟᱱᱮ ᱴᱨᱮᱱ ᱢᱮᱱᱟᱜᱼᱟ 3:30 ᱨᱮ, ᱟᱫᱚ 3ᱴᱟ ᱦᱚᱸ ᱟᱹᱣᱨᱤ ᱦᱩᱭᱩᱜᱼᱟ᱾ ᱩᱱᱟᱹᱜ ᱟᱞᱜᱟ ᱛᱮ, ᱦᱮᱸ? ᱩᱱᱟᱹᱜ ᱟᱞᱜᱟ ᱛᱮ ᱠᱩᱞᱟᱨ ᱢᱟ ᱢᱮᱱᱟᱜ ᱜᱮᱭᱟ, ᱚᱱᱟ ᱨᱮᱫᱚ ᱵᱟᱵᱚ ᱫᱩᱲᱩᱵ ᱦᱟᱛᱟᱲ ᱠᱚᱜᱼᱟ᱾ ᱦᱮᱸ? ᱟᱨ ᱫᱮᱞᱟ, ᱤᱧ ᱪᱮᱛᱟᱱ ᱨᱮᱧ ᱤᱫᱤ ᱥᱮᱴᱮᱨ ᱠᱟᱯᱮᱭᱟ, ᱫᱮᱞᱟ᱾ ᱟᱨ ᱤᱧ ᱪᱮᱛᱟᱱ ᱨᱮᱧ ᱤᱫᱤ ᱦᱚᱴᱚ ᱠᱟᱯᱮᱭᱟ᱾ ᱟᱨ ᱱᱤᱛᱚᱜ ᱫᱚ ᱱᱟᱦᱟᱜ ᱨᱩᱣᱟᱹᱲ ᱞᱟᱹᱜᱤᱫ ᱠᱚ ᱟᱹᱜᱩ ᱥᱮᱴᱮᱨ ᱦᱚᱴᱚ ᱠᱟᱜ ᱵᱚᱱᱟ ᱥᱮ, ᱟᱨ ᱱᱤᱛᱚᱜ ᱨᱩᱣᱟᱹᱲ ᱞᱟᱹᱜᱤᱫ ᱠᱚ᱾ ᱦᱮᱸ ᱵᱟᱹᱵᱩ, ᱟᱨᱮ ᱫᱩᱲᱩᱵ ᱠᱟᱛᱮ ᱧᱮᱞ ᱢᱮ ᱱᱟᱦᱟᱜ᱾ ᱚᱴᱳ ᱱᱤᱛᱚᱝ ᱫᱚ ᱠᱚᱢ ᱜᱮᱭᱟ, ᱦᱮᱸ ᱪᱮ? ᱠᱮᱣᱚᱱᱡᱷᱚᱨ ᱥᱴᱮᱥᱚᱱ᱾ ᱪᱚᱞᱚ᱾ ᱟᱨ ᱦᱟᱸᱰᱮ ᱧᱮᱞ ᱢᱮᱥᱮ, ᱱᱚᱰᱮ ᱠᱷᱚᱱ ᱵᱚᱞᱚ ᱩᱛᱟᱹᱨ ᱮᱱᱟ᱾ ᱡᱷᱤᱡ ᱵᱟᱲᱟᱭᱟᱢ ᱵᱟᱹᱵᱩ? ᱵᱟᱲᱟᱭ? ᱟᱪᱪᱷᱟ, ᱤᱧ ᱫᱩᱲᱩᱵ ᱱᱚᱜ ᱟᱹᱧ, ᱞᱟᱜᱟᱭ ᱢᱮᱥᱮ ᱢᱟ᱾ ᱪᱮᱫᱚᱜ ᱢᱮ, ᱦᱳᱭ᱾ ᱦᱮᱸ? ᱵᱟᱝ, ᱱᱚᱣᱟ ᱥᱤᱛᱩᱝ ᱪᱷᱩᱴᱤ ᱨᱮ ᱤᱧ ᱦᱚᱧ ᱪᱮᱫ ᱧᱚᱜᱚᱜᱼᱟ᱾ ᱦᱤᱡᱩᱜ ᱢᱮ ᱵᱟᱨᱥᱤᱧ ᱟᱹᱰᱤ ᱜᱟᱱ, ᱱᱩᱱᱟᱹᱜ ᱛᱟᱡᱟ, ᱢᱟᱨᱟᱝ ᱜᱚᱲᱟ ᱢᱮᱱᱟᱜᱼᱟ᱾ ᱟᱹᱰᱤ ᱛᱟᱡᱟ ᱜᱟᱹᱰᱤ ᱫᱚ᱾ ᱴᱷᱤᱠ᱾ ᱵᱟᱭ ᱵᱟᱭ ᱵᱟᱹᱵᱩ᱾ ᱦᱩᱭ᱾ ᱵᱟᱭ᱾ ᱵᱟᱭ ᱵᱟᱭ᱾ ᱴᱷᱤᱠ ᱜᱮᱭᱟ ᱛᱚᱵᱮ, ᱦᱮᱸ? ᱵᱟᱭ᱾ ᱦᱮᱸ, ᱦᱮᱸ᱾ ᱪᱚᱞᱚ᱾ ᱴᱷᱤᱠ ᱨᱮ᱾ ᱠᱩᱢᱟᱹᱝ ᱛᱟᱠᱚ ᱫᱚ ᱨᱩᱣᱟᱹᱲ ᱮᱱᱟ ᱠᱚ᱾ ᱫᱚᱠᱟᱱᱤᱧ ᱪᱟᱞᱟᱣ ᱞᱮᱱ ᱛᱟᱦᱮᱱᱚᱜ, ᱟᱠᱚ ᱧᱮᱞ ᱜᱚᱫ ᱠᱟᱫ ᱠᱚᱣᱟᱹᱧ, ᱟᱠᱚ ᱠᱚ ᱟᱹᱜᱩ ᱦᱚᱴᱚ ᱠᱟᱫ ᱵᱚᱱᱟ, ᱟᱨᱦᱚᱸ ᱫᱚᱲᱦᱟ ᱟᱠᱚ ᱧᱮᱞ ᱛᱟᱨᱟ ᱠᱟᱫ ᱠᱚᱣᱟᱹᱧ᱾ ᱚᱱᱠᱟ ᱢᱟ ᱟᱵᱚ ᱢᱮᱱᱟᱜ ᱟᱠᱟᱫ ᱜᱮᱭᱟ ᱧᱮᱞ ᱧᱮᱯᱮᱞ, ᱛᱚ ᱟᱠᱚ ᱟᱹᱜᱩ ᱥᱮᱴᱮᱨ, ᱟᱨᱦᱚᱸ ᱩᱱᱠᱩ ᱟᱠᱚ ᱯᱤᱫᱷᱟᱞᱮᱢ ᱠᱚᱭᱚᱜ ᱜᱚᱫ ᱠᱚ ᱠᱟᱠᱚᱣᱟ᱾ ᱛᱚ ᱱᱚᱜᱼᱚᱭ ᱥᱮᱱ ᱮᱱᱟ ᱠᱚ ᱟᱨ ᱦᱟᱱᱛᱮ ᱨᱮ ᱫᱚᱠᱟᱱ ᱡᱚᱢᱟᱜ ᱠᱤᱨᱤᱧ ᱛᱟᱨᱟ ᱠᱮᱜᱼᱟᱹᱧ᱾ ᱟᱨ ᱫᱷᱤᱱᱟᱹᱝ ᱥᱮᱴᱮᱨᱚᱜ ᱛᱮ ᱟᱹᱰᱤ ᱞᱮᱴᱚᱜᱼᱟ ᱟᱨ ᱚᱱᱛᱮ ᱨᱮ ᱡᱚᱢᱟᱜ ᱦᱚᱸ ᱵᱟᱭ ᱧᱟᱢᱚᱜᱼᱟ, ᱛᱚ ᱚᱱᱟᱛᱮ ᱱᱟᱦᱟᱜ ᱱᱚᱛᱮ ᱨᱮᱜᱮ ᱠᱤᱨᱤᱧ ᱴᱷᱤᱠ ᱠᱮᱜᱼᱟᱹᱧ ᱟᱨ ᱱᱤᱭᱟᱹ ᱛᱮᱜᱮ ᱥᱮᱴᱮᱨᱚᱜᱼᱟ ᱵᱚᱱ ᱱᱟᱦᱟᱜ᱾ ᱟᱹᱭᱩᱵ ᱩᱛᱟᱹᱨ ᱥᱮᱴᱮᱨᱟᱭ, ᱟᱹᱰᱤ ᱞᱮᱴᱟᱭ᱾ ᱛᱚ ᱛᱮᱦᱮᱧᱟᱜ ᱵᱞᱚᱜ ᱫᱚ ᱱᱟᱦᱟᱜ ᱱᱚᱰᱮ ᱜᱮ ᱢᱩᱪᱟᱹᱫ ᱠᱟᱜ ᱠᱟᱱᱟ ᱵᱚᱱ, ᱠᱮᱣᱚᱱᱡᱷᱚᱨ ᱥᱴᱮᱥᱚᱱ ᱨᱮ᱾ ᱛᱚ ᱵᱟᱵᱚᱱ ᱴᱤᱠᱤᱴ ᱟᱠᱟᱫ ᱱᱟᱦᱟᱜ, ᱴᱤᱠᱤᱴ ᱛᱟᱨᱟᱭᱟᱵᱚᱱ, ᱟᱫᱚ ᱪᱟᱞᱟᱜ ᱟᱵᱚᱱ᱾ ᱴᱨᱮᱱ ᱛᱮᱜᱮ ᱠᱚ ᱪᱟᱞᱟᱜᱼᱟ᱾ ᱛᱚ ᱵᱷᱤᱰᱤᱭᱳ ᱛᱟᱵᱚᱱ ᱯᱮ ᱠᱩᱥᱤᱭᱟᱜ ᱠᱷᱟᱱ ᱞᱟᱭᱤᱠ ᱧᱚᱜ ᱠᱟᱜ ᱯᱮ, ᱟᱨ ᱚᱠᱚᱭ ᱠᱚ ᱡᱩᱫᱤ ᱪᱮᱱᱮᱞ ᱛᱟᱵᱚᱱ ᱯᱮ ᱱᱟᱣᱟ ᱜᱮᱭᱟ, ᱠᱩᱥᱤᱛᱮ ᱥᱟᱵᱥᱠᱨᱟᱭᱤᱵ ᱠᱟᱜ ᱯᱮ᱾ ᱴᱨᱮᱱ ᱠᱟᱱᱟ ᱱᱚᱜᱼᱚᱭ ᱱᱚᱰᱮ ᱜᱮ ᱢᱩᱪᱟᱹᱫ ᱠᱟᱜ ᱠᱟᱱᱟ ᱵᱚᱱ᱾ ᱢᱩᱪᱟᱹᱫ ᱤᱧ ᱯᱟᱦᱴᱟ ᱥᱮᱱ ᱠᱷᱚᱱᱟᱜ ᱡᱚᱛᱚ ᱠᱚᱜᱮ ᱡᱚᱦᱟᱨ ᱜᱮ᱾ ᱱᱚᱰᱮ ᱵᱚᱱ ᱧᱮᱞ ᱫᱟᱲᱮᱭᱟᱠᱚ ᱠᱟᱱ ᱜᱮᱭᱟ, ᱟᱹᱰᱤ ᱥᱟᱸᱜᱮ ᱰᱟᱹᱝᱨᱤ ᱠᱚ ᱟᱹᱜᱩ ᱟᱠᱟᱫ ᱠᱚᱣᱟ ᱜᱩᱯᱤ ᱠᱚ ᱛᱟᱨᱟᱝ᱾ ᱟᱨ ᱟᱹᱰᱤ ᱪᱚᱨᱚᱠ ᱜᱮ ᱧᱮᱞᱚᱜ ᱠᱟᱱᱟ, ᱧᱮᱞ ᱦᱚᱸ ᱯᱩᱨᱟᱹ ᱦᱟᱹᱨᱭᱟᱹᱲ ᱜᱮ᱾ ᱟᱨ ᱱᱤᱭᱟᱹ ᱵᱟᱨᱥᱤᱧ ᱢᱟ ᱫᱟᱜ ᱠᱚ ᱧᱩᱨ ᱵᱟᱲᱟᱭᱟ ᱥᱮ, ᱮᱱᱠᱷᱟᱱ ᱜᱷᱟᱥ ᱠᱚ ᱪᱮᱨᱦᱟ ᱫᱟᱨᱮ ᱟᱠᱟᱱᱟ᱾ ᱯᱩᱨᱟᱹ ᱫᱟᱨᱮ ᱩᱛᱟᱹᱨ ᱫᱚ ᱵᱟᱝᱟ, ᱩᱱᱫᱤᱱ ᱫᱚ ᱛᱟᱦᱮᱸ ᱥᱤᱛᱩᱝ ᱫᱤᱱ ᱫᱚ ᱨᱚᱸᱜᱚ ᱠᱚᱜᱼᱟ, ᱛᱚ ᱱᱮᱛᱟᱨ ᱫᱚ, ᱦᱳᱭ, ᱱᱤᱭᱟᱹ ᱵᱟᱨᱥᱤᱧ ᱫᱚ ᱱᱚᱜᱼᱚᱭ ᱡᱤᱭᱟᱹᱲ ᱜᱮ ᱧᱮᱞᱚᱜ ᱠᱟᱱᱟ᱾ ᱟᱨ ᱰᱟᱹᱝᱨᱤ ᱠᱚ ᱟᱹᱰᱤ ᱪᱮᱦᱨᱟ ᱠᱚ ᱟᱹᱛᱤᱧ ᱡᱚᱝᱟᱜ ᱠᱟᱱᱟ, ᱧᱮᱞ ᱫᱟᱲᱮᱭᱟᱠᱚ ᱠᱟᱱᱟ ᱵᱚᱱ᱾ ᱟᱨ ᱱᱮᱛᱟᱨ ᱢᱟ ᱚᱱᱠᱟ ᱰᱟᱹᱝᱨᱤ ᱠᱚ ᱵᱟᱵᱚᱱ ᱫᱚᱦᱚᱭᱮᱫ ᱠᱚᱣᱟ, ᱟᱨ ᱢᱤᱫ ᱜᱚᱴ ᱨᱮ ᱟᱹᱰᱤ ᱰᱷᱮᱨ ᱠᱚ ᱜᱩᱯᱤ ᱟᱠᱟᱫ ᱠᱚᱣᱟ, ᱛᱚ ᱪᱮᱨᱦᱟ ᱧᱮᱞᱚᱜ ᱠᱟᱱᱟ ᱠᱚ᱾ ᱟᱨ ᱱᱚᱛᱮᱱᱟᱜ ᱧᱮᱞ ᱫᱟᱲᱮᱭᱟᱜ ᱠᱟᱱᱟ ᱵᱚᱱ ᱞᱟᱹᱴᱩ ᱞᱟᱹᱴᱩ ᱚᱲᱟᱜ ᱫᱚ᱾ ᱦᱮᱸ, ᱛᱚ ᱱᱚᱰᱮ ᱱᱟᱦᱟᱜ ᱴᱨᱮᱱ ᱮ ᱛᱤᱸᱜᱩ ᱟᱠᱟᱫᱼᱟᱭ, ᱛᱤᱱᱨᱮ ᱟᱲᱟᱜᱮᱜᱼᱟᱭ ᱦᱟᱯᱮ᱾ ᱱᱚᱜᱼᱚᱭ᱾